ᱵᱚᱭᱦᱟ, ᱱᱤᱛ ᱚᱠᱛᱚ ᱥᱮᱴᱮᱨ ᱟᱠᱟᱱᱟ ᱟᱢᱛᱮ ᱟᱢ ᱵᱚᱫᱚᱞᱚᱜ ᱞᱟᱹᱜᱤᱫ᱾ ᱱᱤᱛ ᱚᱠᱛᱚ ᱥᱮᱴᱮᱨ ᱟᱠᱟᱱᱟ ᱚᱱᱟ ᱟᱛᱨᱟ ᱠᱟᱹᱢᱤ ᱯᱩᱨᱟᱹᱣ ᱞᱟᱹᱜᱤᱫ᱾ ᱟᱫᱚ ᱢᱤᱫ ᱫᱤᱱ ᱦᱚᱸ ᱵᱟᱦᱟᱱᱟ ᱵᱟᱝ ᱵᱮᱱᱟᱣ ᱞᱟᱹᱜᱤᱫ᱾ ᱤᱧᱤᱧ ᱵᱟᱲᱟᱭ ᱛᱤᱭᱳᱜ ᱠᱮᱫᱟ, ᱵᱟᱦᱟᱱᱟ ᱵᱮᱱᱟᱣ ᱠᱟᱛᱮᱫ ᱤᱧ ᱛᱮᱜᱮ ᱤᱧᱤᱧ ᱞᱳᱠᱥᱟᱱ ᱟᱠᱟᱱᱟ᱾ ᱤᱧᱟᱹᱜ ᱡᱤᱭᱚᱱ ᱨᱮ ᱤᱧᱟᱹᱜ ᱦᱟᱨ, ᱚᱱᱟ ᱨᱮᱱ ᱫᱟᱭᱤ ᱫᱚ ᱠᱷᱩᱫ ᱤᱧ ᱜᱮ᱾ ᱤᱧᱤᱧ ᱫᱳᱥᱤ ᱠᱟᱱᱟ, ᱟᱨ ᱱᱚᱣᱟ ᱠᱟᱛᱷᱟ ᱤᱧ ᱤᱧ ᱛᱤᱧ ᱥᱤᱠᱟᱹᱨ ᱮᱫᱟ᱾ ᱚᱱᱟ ᱠᱷᱟᱹᱛᱤᱨ ᱛᱮᱦᱮᱧ ᱱᱤᱛ ᱠᱷᱚᱱ ᱜᱮ ᱤᱧ ᱤᱧ ᱛᱮ ᱱᱚᱣᱟᱧ ᱠᱤᱨᱭᱟᱹᱭᱮᱫᱟ, ᱟᱨ ᱢᱤᱫ ᱫᱤᱱ ᱦᱚᱸ ᱵᱟᱹᱧ ᱵᱚᱨᱵᱟᱫᱟ᱾ ᱪᱮᱫᱟᱜ ᱥᱮ ᱱᱤᱛ ᱚᱠᱛᱚ ᱥᱮᱴᱮᱨ ᱟᱠᱟᱱᱟ ᱤᱧ ᱛᱮ ᱤᱧ ᱵᱚᱫᱚᱞᱚᱜ ᱨᱮᱱᱟᱜ᱾ ᱱᱤᱛ ᱚᱠᱛᱚ ᱥᱮᱴᱮᱨ ᱟᱠᱟᱱᱟ ᱥᱮᱨᱢᱟ ᱪᱮᱛᱟᱱ ᱛᱮ ᱩᱰᱟᱹᱣ ᱨᱮᱱᱟᱜ᱾ ᱤᱧᱟᱹᱜ ᱵᱤᱥᱥᱟᱹᱥ, ᱢᱤᱫ ᱫᱤᱱ ᱫᱚ ᱮᱠᱟᱞᱤᱧ ᱡᱤᱛᱠᱟᱹᱨᱚᱜ ᱜᱮᱭᱟ᱾ ᱤᱧᱟᱹᱜ ᱵᱤᱥᱥᱟᱹᱥ, ᱤᱧᱟᱹᱜ ᱢᱟᱹᱱᱡᱤᱞ ᱛᱤᱧ ᱥᱮᱴᱮᱨᱚᱜ ᱜᱮᱭᱟ᱾ ᱪᱮᱫᱟᱜ ᱥᱮ ᱤᱧ ᱪᱮᱛᱟᱱ ᱨᱮ ᱤᱧᱟᱹᱜ ᱵᱷᱚᱨᱥᱟ ᱢᱮᱱᱟᱜᱼᱟ᱾ ᱤᱧ ᱴᱷᱮᱱ ᱤᱧᱟᱹᱜ ᱵᱤᱥᱥᱟᱹᱥ ᱤᱧ ᱥᱤᱠᱷᱱᱟᱹᱛ ᱟᱠᱟᱱᱟ᱾ ᱱᱤᱛ ᱫᱩᱱᱤᱭᱟᱹ ᱨᱮᱱᱟᱜ ᱯᱷᱟᱞᱛᱩ ᱥᱟᱹᱜᱟᱹᱭ ᱨᱟᱹᱯᱩᱫ ᱠᱟᱛᱮ ᱱᱤᱡᱮᱨᱟᱜ ᱵᱷᱚᱨᱥᱟ ᱛᱮ ᱡᱤᱱᱫᱮᱜᱤ ᱵᱤᱛᱟᱹᱣ ᱤᱧ ᱥᱮᱬᱟ ᱟᱠᱟᱫᱟ᱾ ᱪᱮᱫᱟᱜ ᱥᱮ ᱤᱧ ᱛᱮ ᱤᱧ ᱵᱚᱫᱚᱞᱚᱜ ᱦᱩᱭᱟᱹᱧᱟᱹ᱾ ᱪᱮᱫᱟᱜ ᱥᱮ ᱤᱧ ᱜᱟᱯᱟᱧ ᱵᱚᱫᱚᱞ ᱜᱚᱫ ᱠᱟᱜ ᱜᱮᱭᱟ᱾ ᱛᱮᱦᱮᱧ ᱠᱷᱚᱱ ᱜᱮ ᱡᱷᱚᱛᱚ ᱫᱤᱱ ᱜᱤᱧ ᱢᱮᱦᱱᱚᱛᱟ᱾ ᱛᱮᱦᱮᱧ ᱠᱷᱚᱱ ᱫᱤᱱᱟᱹᱢ ᱫᱤᱱ ᱜᱮ ᱢᱟᱲᱟᱝ ᱥᱮᱫ ᱤᱧ ᱞᱟᱦᱟ ᱪᱟᱞᱟᱜᱼᱟ᱾ ᱧᱮᱞ ᱢᱮ, ᱡᱤᱱᱫᱮᱜᱤ ᱨᱮ ᱰᱤᱥᱤᱯᱞᱤᱱ ᱛᱮ ᱛᱟᱲᱟᱢ ᱥᱮᱬᱟᱭ ᱢᱮ ᱟᱨ ᱰᱤᱥᱤᱯᱞᱤᱱ ᱛᱮ ᱥᱟᱱᱟᱢ ᱠᱟᱹᱢᱤ ᱠᱟᱹᱢᱤ ᱥᱮᱬᱟᱭ ᱢᱮ᱾ ᱴᱟᱭᱤᱢ ᱨᱮ ᱵᱮᱨᱮᱫ ᱢᱮ, ᱴᱟᱭᱤᱢ ᱨᱮ ᱯᱟᱲᱦᱟᱜ ᱢᱮ, ᱥᱟᱱᱟᱢ ᱠᱟᱹᱢᱤ ᱴᱟᱭᱤᱢ ᱨᱮ ᱠᱟᱹᱢᱤ ᱛᱮ ᱯᱟᱲᱟᱣ ᱟᱢᱟ᱾ ᱡᱟᱦᱟᱸ ᱡᱤᱭᱚᱱ ᱨᱮ ᱰᱤᱥᱤᱯᱞᱤᱱ ᱵᱟᱹᱱᱩᱜᱼᱟ, ᱚᱱᱟ ᱡᱤᱭᱚᱱ ᱨᱮ ᱥᱟᱠᱥᱮᱥ ᱨᱮᱱᱟᱜ ᱪᱮᱫ ᱯᱷᱚᱨᱢᱩᱞᱟ ᱜᱮ ᱵᱟᱹᱱᱩᱜᱼᱟ᱾ ᱫᱮᱨᱤ ᱠᱟᱛᱮᱢ ᱡᱟᱹᱯᱤᱫᱟ, ᱫᱮᱨᱤ ᱠᱟᱛᱮᱢ ᱵᱮᱨᱮᱫᱼᱟ, ᱪᱮᱫ ᱦᱚᱸ ᱵᱟᱝ ᱠᱟᱹᱢᱤ ᱠᱟᱛᱮᱢ ᱞᱟᱸᱜᱟᱜᱼᱟ, ᱠᱟᱹᱢᱤ ᱨᱮᱱᱟᱜ ᱪᱮᱫ ᱦᱤᱢᱢᱚᱛ ᱜᱮ ᱵᱟᱹᱱᱩᱜ ᱟᱱ ᱛᱟᱢᱟ᱾ ᱡᱤᱭᱚᱱ ᱨᱮ ᱟᱢ ᱪᱮᱫ ᱮᱢ ᱪᱤᱠᱟᱹᱭᱟ, ᱟᱢ ᱜᱮ ᱵᱟᱢ ᱵᱟᱰᱟᱭᱟ᱾ ᱚᱱᱟ ᱠᱷᱚᱱᱟᱜ ᱡᱤᱭᱚᱱ ᱨᱮ ᱵᱟᱹᱲᱤᱡ ᱟᱨ ᱪᱮᱫ ᱦᱩᱭ ᱫᱟᱲᱮᱭᱟᱜᱼᱟ? ᱟᱢ ᱟᱢᱛᱮ ᱠᱷᱟᱹᱞᱤ ᱨᱤᱯᱷᱤᱞ ᱞᱮᱠᱟ ᱫᱚ ᱟᱞᱚᱢ ᱛᱮᱭᱟᱨᱚᱜᱼᱟ ᱵᱚᱭᱦᱟ᱾ ᱟᱢᱛᱮ ᱟᱢ ᱢᱮᱦᱱᱚᱛ ᱨᱮᱱ ᱫᱟᱥ ᱛᱮᱭᱟᱨᱚᱜ ᱢᱮ᱾ ᱟᱢᱛᱮ ᱟᱢ ᱡᱚᱜ ᱜᱤᱰᱤ ᱡᱚᱵᱽᱨᱟ ᱞᱮᱠᱟ ᱫᱚ ᱟᱞᱚᱢ ᱛᱮᱭᱟᱨᱚᱜᱼᱟ᱾ ᱟᱢᱟᱜ ᱫᱤᱢᱟᱜᱽ ᱵᱮᱣᱦᱟᱨ ᱢᱮ᱾ ᱡᱟᱦᱟᱸ ᱠᱟᱹᱢᱤ ᱟᱛᱨᱟ ᱠᱟᱛᱮᱢ ᱫᱚᱦᱚ ᱟᱠᱟᱫᱟ, ᱚᱱᱟ ᱯᱩᱨᱟᱹᱣ ᱢᱮ᱾ ᱟᱢᱟᱜ ᱢᱟᱹᱱᱡᱤᱞ ᱨᱮᱱᱟᱜ ᱰᱟᱦᱟᱨ ᱛᱮ ᱛᱟᱲᱟᱢ ᱟᱠᱟ ᱜᱮ ᱛᱟᱦᱮᱱ ᱢᱮ, ᱪᱮᱫᱟᱜ ᱥᱮ ᱟᱢᱟᱜ ᱡᱤᱭᱚᱱ ᱞᱟᱹᱜᱤᱫ ᱛᱮ ᱱᱤᱛ ᱚᱱᱟ ᱜᱮ ᱞᱟᱹᱠᱛᱤ ᱠᱟᱱᱟ᱾